ᱡᱚᱦᱟᱨ ᱜᱮ ᱜᱟᱛᱮ ᱠᱚ, ᱥᱟᱱᱛᱷᱟᱞ ᱠᱩᱲᱤ ᱜᱤᱫᱽᱨᱟᱹ ᱟᱱᱩ ᱢᱩᱨᱢᱩ ᱫᱟᱞ ᱠᱟᱛᱮ ᱥᱠᱩᱞ ᱨᱮᱠᱚ ᱵᱮᱦᱚᱥ ᱠᱮᱫᱮᱭᱟ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ, ᱪᱮᱫ ᱢᱟᱢᱞᱟ ᱠᱟᱱᱟ ᱟᱨ ᱛᱤᱥ ᱱᱚᱣᱟ ᱜᱷᱟᱴᱱᱟ ᱜᱷᱟᱴᱟᱣ ᱠᱟᱱᱟ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱷᱟᱲᱠᱷᱚᱸᱰ ᱨᱮᱱᱟᱜ ᱩᱯᱨᱟᱡᱽᱫᱷᱟᱱᱤ ᱫᱩᱢᱠᱟ, ᱟᱨ ᱫᱩᱢᱠᱟ ᱫᱚ ᱟᱵᱚ ᱥᱟᱱᱛᱷᱟᱞ ᱯᱟᱨᱜᱟᱱᱟ ᱢᱮᱱᱛᱮ ᱦᱚᱸᱵᱚᱱ ᱵᱟᱲᱟᱭᱟ᱾ ᱟᱨ ᱥᱟᱱᱛᱷᱟᱞ ᱯᱟᱨᱜᱟᱱᱟ ᱫᱚ ᱢᱤᱫᱴᱮᱡ ᱚᱱᱠᱟᱱᱟᱜ ᱪᱷᱮᱛᱨ ᱠᱟᱱᱟ ᱡᱟᱦᱟᱸ ᱫᱚ ᱥᱟᱱᱛᱷᱟᱞ ᱵᱟᱦᱩᱞ ᱮᱨᱤᱭᱟ ᱢᱮᱱᱛᱮ ᱦᱚᱸᱵᱚᱱ ᱵᱟᱲᱟᱭᱟ᱾ ᱥᱟᱱᱛᱷᱟᱞ ᱯᱟᱨᱜᱟᱱᱟ ᱨᱮᱱᱟᱜ ᱥᱮ ᱫᱩᱢᱠᱟ ᱨᱮᱱᱟᱜ ᱥᱚᱫᱚᱨ ᱯᱨᱚᱠᱷᱚᱸᱰ ᱚᱱᱛᱚᱨᱜᱚᱛ ᱢᱤᱫᱴᱮᱡ ᱟᱛᱳ, ᱡᱟᱦᱟᱸ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱠᱮᱸᱫᱽᱯᱟᱱᱤ᱾ ᱜᱟᱛᱮ ᱠᱚ, ᱠᱮᱸᱫᱽᱯᱟᱱᱤ ᱢᱤᱫᱴᱮᱡ ᱚᱱᱠᱟᱱᱟᱜ ᱟᱛᱳ ᱠᱟᱱᱟ ᱡᱟᱦᱟᱸ ᱨᱮ ᱢᱤᱫᱴᱮᱡ ᱱᱚᱝᱠᱟᱱᱟᱜ ᱜᱷᱟᱴᱱᱟ ᱜᱷᱟᱴᱟᱣ ᱠᱟᱱᱟ, ᱡᱟᱦᱟᱸ ᱨᱮ ᱢᱤᱫᱴᱮᱡ ᱪᱷᱟᱴᱴᱷᱟ ᱠᱞᱟᱥ ᱨᱮ ᱯᱟᱲᱦᱟᱜ ᱠᱟᱱ ᱥᱟᱱᱛᱷᱟᱞ ᱠᱩᱲᱤ ᱜᱤᱫᱽᱨᱟᱹ ᱫᱟᱞ ᱠᱟᱛᱮ ᱠᱚ ᱵᱮᱦᱚᱥ ᱠᱟᱫᱮᱭᱟ᱾ ᱟᱨ ᱱᱤᱛᱚᱜ ᱫᱚ ᱯᱷᱩᱞᱳ ᱡᱷᱟᱱᱳ ᱢᱮᱰᱤᱠᱮᱞ ᱠᱚᱞᱮᱡᱽ ᱥᱮ ᱦᱚᱥᱯᱤᱴᱟᱞ ᱡᱟᱦᱟᱸ ᱢᱮᱱᱟᱜᱼᱟ, ᱚᱱᱟ ᱨᱮ ᱮᱰᱢᱤᱴ ᱢᱮᱱᱟᱭᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱟᱹᱠᱷᱤᱨ ᱱᱚᱣᱟ ᱢᱟᱢᱞᱟ ᱠᱮ ᱵᱟᱨᱮ ᱛᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱦᱟᱸ ᱱᱚᱣᱟ ᱠᱮᱸᱫᱽᱯᱟᱱᱤ ᱟᱛᱳ ᱢᱮᱱᱟᱜᱼᱟ, ᱚᱸᱰᱮ ᱜᱮ ᱛᱟᱦᱮᱱᱟᱭ ᱟᱱᱩ ᱢᱩᱨᱢᱩ᱾ ᱟᱨ ᱟᱱᱩ ᱢᱩᱨᱢᱩ ᱫᱚ ᱢᱤᱫᱴᱮᱡ ᱚᱱᱠᱟᱱᱤᱡ ᱠᱩᱲᱤ ᱜᱤᱫᱽᱨᱟᱹ ᱠᱟᱱᱟᱭ ᱡᱟᱦᱟᱸ ᱫᱚ ᱢᱟᱛᱨᱚ ᱪᱷᱟᱴᱴᱷᱟ ᱠᱞᱟᱥ ᱨᱮ ᱯᱟᱲᱦᱟᱜ ᱠᱟᱱ ᱛᱟᱦᱮᱱᱟᱭ᱾ ᱩᱱᱤ ᱨᱮᱱ ᱡᱟᱦᱟᱸ ᱚᱲᱟᱜ ᱦᱚᱲ ᱢᱮᱱᱟᱜ ᱠᱚᱣᱟ, ᱩᱱᱤ ᱨᱮᱱ ᱡᱟᱦᱟᱸ ᱜᱟᱨᱡᱮᱱ ᱢᱮᱱᱟᱜ ᱠᱚᱣᱟ, ᱩᱱᱠᱩ ᱠᱚ ᱢᱮᱱ ᱮᱫᱟ ᱠᱤ ᱠᱩᱪ ᱫᱤᱱ ᱠᱷᱚᱱ ᱡᱟᱦᱟᱸ ᱟᱱᱩ ᱢᱩᱨᱢᱩᱭ ᱛᱟᱦᱮᱸ ᱞᱮᱱᱟ, ᱩᱱᱤᱭᱟᱜ ᱛᱟᱵᱤᱭᱚᱛ ᱫᱚ ᱠᱷᱟᱨᱟᱯ ᱛᱟᱦᱮᱸ ᱞᱮᱱᱟ, ᱞᱮᱠᱤᱱ ᱯᱷᱤᱨ ᱵᱷᱤ ᱩᱱᱤ ᱯᱟᱲᱦᱟᱜ ᱨᱮ ᱤᱱᱟᱹᱜ ᱡᱟᱹᱥᱛᱤ ᱤᱱᱴᱟᱨᱮᱥᱴ ᱛᱟᱦᱮᱸ ᱞᱮᱱ ᱛᱟᱭᱟ ᱠᱤ ᱥᱠᱩᱞ ᱵᱟᱭ ᱱᱟᱜᱟ ᱞᱮᱫᱟ ᱟᱨ ᱥᱠᱩᱞ ᱩᱱᱤᱭᱮ ᱯᱚᱦᱪᱟᱣ ᱮᱱᱟ᱾ ᱞᱮᱠᱤᱱ ᱡᱟᱵ ᱥᱠᱩᱞ ᱮ ᱯᱚᱦᱪᱟᱜ ᱠᱟᱱᱟ ᱟᱨ ᱠᱩᱪ ᱥᱚᱢᱚᱭ ᱵᱟᱫ ᱜᱮ ᱯᱨᱤᱱᱥᱤᱯᱟᱞᱟᱜ ᱢᱤᱫᱴᱮᱡ ᱠᱷᱚᱵᱚᱨ ᱦᱤᱡᱩᱜ ᱠᱟᱱᱟ ᱠᱤ ᱱᱩᱠᱩ ᱨᱮᱱ ᱚᱲᱟᱜ ᱦᱚᱲ ᱞᱟᱹᱭ ᱠᱚᱯᱮ ᱠᱤ ᱱᱩᱭ ᱨᱮᱱ ᱜᱤᱫᱽᱨᱟᱹᱭ ᱵᱮᱦᱚᱥ ᱠᱟᱱᱟ ᱥᱠᱩᱞ ᱨᱮ᱾ ᱡᱟᱵ ᱱᱚᱣᱟ ᱠᱟᱛᱷᱟ ᱩᱱᱤ ᱨᱮᱱ ᱡᱟᱦᱟᱸ ᱵᱟᱵᱟᱭ ᱵᱟᱲᱟᱭᱮᱫᱟ ᱟᱱᱩ ᱢᱩᱨᱢᱩ ᱨᱮᱱ, ᱟᱨ ᱛᱩᱨᱟᱹᱱᱛ ᱫᱟᱹᱲ ᱠᱟᱛᱮ ᱦᱤᱡᱩᱜ ᱠᱟᱱᱟᱭ, ᱢᱤᱫᱴᱮᱡ ᱜᱟᱹᱰᱤᱭᱮ ᱵᱩᱠ ᱮᱫᱟ ᱟᱨ ᱯᱷᱩᱞᱳ ᱡᱷᱟᱱᱳ ᱢᱮᱰᱤᱠᱮᱞ ᱠᱚᱞᱮᱡᱽ ᱦᱚᱥᱯᱤᱴᱟᱞ ᱚᱸᱰᱮ ᱤᱞᱟᱡᱽ ᱞᱟᱹᱜᱤᱫ ᱮ ᱤᱫᱤᱭᱮ ᱠᱟᱱᱟ᱾ ᱜᱟᱛᱮ ᱠᱚ, ᱡᱟᱦᱟᱸ ᱟᱯᱮ ᱱᱚᱰᱮ ᱯᱷᱳᱴᱳ ᱯᱮ ᱧᱮᱞ ᱧᱟᱢ ᱫᱟᱲᱮᱭᱟᱜᱼᱟ᱾ ᱞᱮᱠᱤᱱ ᱥᱟᱣᱟᱞ ᱫᱚ ᱟᱹᱰᱤ ᱢᱟᱨᱟᱝ ᱠᱤ ᱟᱜᱟᱨ ᱢᱤᱫᱴᱮᱡ ᱥᱠᱩᱞ ᱨᱮ ᱱᱤᱱ ᱢᱟᱨᱟᱝ ᱜᱷᱟᱴᱱᱟ ᱱᱩᱭ ᱜᱤᱫᱽᱨᱟᱹ ᱥᱟᱶᱛᱮ ᱪᱤᱠᱟᱛᱮ ᱦᱩᱭᱱᱟ? ᱟᱹᱠᱷᱤᱨ ᱚᱠᱚᱭ ᱫᱟᱞ ᱠᱮᱫᱮᱭᱟ? ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟᱨᱮ ᱡᱟᱦᱟᱸ ᱚᱸᱰᱮ ᱨᱮ ᱟᱥᱯᱟᱥ ᱨᱮᱱ ᱦᱚᱲ ᱢᱮᱱᱟᱜ ᱠᱚᱣᱟ ᱥᱮ ᱜᱤᱫᱽᱨᱟᱹ ᱢᱮᱱᱟᱜ ᱠᱚᱣᱟ, ᱩᱱᱠᱩᱣᱟᱜ ᱠᱮᱦᱱᱟ ᱢᱮᱱᱟᱜ ᱠᱤ ᱱᱩᱭ ᱡᱟᱦᱟᱸ ᱯᱨᱤᱱᱥᱤᱯᱟᱞ ᱟᱞᱮ ᱫᱚᱭ ᱯᱟᱲᱦᱟᱣᱮᱫ ᱞᱮ ᱛᱟᱦᱮᱱᱟ, ᱟᱨ ᱟᱪᱟᱱᱚᱠ ᱦᱮᱡ ᱠᱟᱛᱮ ᱯᱨᱤᱱᱥᱤᱯᱟᱞ ᱩᱱᱤ ᱜᱤᱫᱽᱨᱟᱹ ᱫᱚ ᱤᱱᱟᱹᱜ ᱮ ᱫᱟᱞ ᱠᱮᱫᱮᱭᱟ, ᱢᱚᱛᱞᱚᱵ ᱪᱷᱟᱹᱲᱤ ᱛᱮ ᱥᱮ ᱢᱮᱱ ᱫᱟᱲᱮᱭᱟᱜ ᱵᱚᱱ ᱴᱷᱮᱸᱜᱟ ᱛᱮ ᱤᱱᱟᱹᱜ ᱮ ᱫᱟᱞ ᱠᱮᱫᱮᱭᱟ ᱠᱤ ᱩᱱᱤ ᱜᱤᱫᱽᱨᱟᱹ ᱵᱮᱦᱳᱥᱤ ᱴᱟᱭᱤᱯ ᱨᱮ, ᱢᱚᱛᱞᱚᱵ ᱵᱮᱦᱳᱥ ᱱᱟ᱾ ᱟᱨ ᱩᱱᱤ ᱨᱮᱱ ᱚᱲᱟᱜ ᱦᱚᱲ ᱯᱷᱳᱱ ᱠᱟᱛᱮ ᱱᱚᱣᱟ ᱠᱟᱛᱷᱟᱭ ᱞᱟᱹᱭᱟᱫ ᱠᱚᱣᱟ ᱠᱤ ᱩᱱᱤᱭᱟᱜ ᱛᱟᱵᱤᱭᱚᱛ ᱠᱷᱟᱨᱟᱯ ᱮᱱᱟ᱾ ᱞᱮᱠᱤᱱ ᱩᱱᱠᱩ ᱨᱮᱱ ᱡᱟᱦᱟᱸ ᱚᱲᱟᱜ ᱦᱚᱲ ᱢᱮᱱᱟᱜ ᱠᱚᱣᱟ ᱥᱮ ᱟᱥᱯᱟᱥ ᱨᱮᱱ ᱡᱟᱦᱟᱸ ᱦᱚᱲ ᱢᱮᱱᱟᱜ ᱠᱚᱣᱟ, ᱩᱱᱤ ᱡᱟᱦᱟᱸ ᱯᱨᱚᱫᱷᱟᱱᱟ ᱚᱫᱷᱭᱟᱯᱚᱠ ᱠᱟᱱᱟ ᱚᱱᱟ ᱥᱠᱩᱞ ᱨᱮᱱ, ᱩᱱᱤ ᱴᱷᱮᱱ ᱟᱨᱳᱯ ᱠᱚ ᱞᱟᱜᱟᱣ ᱮᱫᱟ ᱠᱤ ᱩᱱᱤ ᱫᱚ ᱫᱟᱞ ᱠᱟᱛᱮ ᱵᱮᱦᱳᱥ ᱠᱟᱫᱮᱭᱟᱭ᱾ ᱞᱮᱠᱤᱱ ᱟᱭᱢᱟ ᱜᱟᱱ ᱦᱚᱲ ᱱᱚᱣᱟ ᱢᱮᱱ ᱠᱷᱚᱡ ᱫᱚ ᱥᱮ ᱱᱚᱣᱟ ᱢᱟᱢᱞᱟ ᱠᱷᱚᱱ ᱫᱚ ᱫᱩᱨ ᱜᱮ ᱢᱮᱱᱟᱜ ᱠᱚᱣᱟ ᱟᱨ ᱱᱚᱣᱟ ᱠᱷᱚᱱ ᱨᱚᱲ ᱠᱷᱚᱱ ᱠᱚ ᱵᱟᱧᱪᱟᱜ ᱠᱟᱱᱟ ᱠᱤ ᱱᱚᱝᱠᱟᱱᱟᱜ ᱜᱷᱚᱴᱱᱟ ᱦᱩᱭ ᱠᱟᱱᱟ᱾ ᱞᱮᱠᱤᱱ ᱜᱟᱛᱮ ᱠᱚ, ᱱᱚᱣᱟ ᱫᱚ ᱢᱤᱫᱴᱮᱱ ᱡᱟᱸᱪ ᱨᱮᱱᱟᱜ ᱵᱤᱥᱚᱭ ᱠᱟᱱᱟ ᱟᱨ ᱡᱟᱸᱪ ᱨᱮᱱᱟᱜ ᱵᱤᱥᱚᱭ ᱱᱤᱱ ᱢᱟᱨᱟᱝ ᱠᱟᱱᱟ ᱠᱤ ᱟᱹᱠᱷᱤᱨ ᱱᱤᱱ ᱢᱟᱨᱟᱝ ᱡᱟᱦᱟᱸ ᱯᱨᱚᱫᱷᱟᱱᱟ ᱚᱫᱷᱭᱟᱯᱚᱠ ᱮ ᱛᱟᱦᱮᱸ ᱞᱮᱱᱟ, ᱩᱱᱤ ᱠᱷᱚᱱ ᱱᱤᱱ ᱢᱟᱨᱟᱝ ᱢᱤᱥᱴᱮᱠ ᱟᱹᱠᱷᱤᱨ ᱪᱤᱠᱟᱛᱮ ᱦᱩᱭᱱᱟ? ᱛᱤᱦᱤᱧ ᱢᱤᱫᱴᱮᱱ ᱥᱤᱠᱥᱟ ᱵᱤᱵᱷᱟᱜᱽ ᱨᱮᱱ ᱡᱟᱦᱟᱸ ᱫᱚ ᱤᱱ ᱢᱟᱨᱟᱝ ᱚᱫᱷᱤᱠᱟᱨᱤ ᱵᱚᱱ ᱢᱮᱱ ᱫᱟᱲᱮᱭᱟᱭᱟ, ᱱᱚᱣᱟ ᱨᱮ ᱡᱟᱸᱪ ᱪᱮᱫᱟᱜ ᱵᱟᱝ ᱦᱩᱭᱩᱜ ᱠᱟᱱᱟ? 2009 ᱨᱮ ᱡᱟᱦᱟᱸ ᱢᱤᱫᱴᱮᱱ ᱠᱟᱹᱱᱩᱱ ᱵᱮᱱᱟᱣ ᱠᱟᱱᱟ, ᱚᱱᱟ ᱠᱟᱹᱱᱩᱱ ᱠᱮ ᱛᱟᱦᱟᱛ ᱱᱳ ᱥᱴᱤᱠ, ᱢᱚᱛᱞᱚᱵ ᱥᱠᱩᱞ ᱨᱮ ᱡᱟᱦᱟᱸᱭ ᱜᱤᱫᱽᱨᱟᱹ ᱯᱟᱲᱦᱟᱜ ᱠᱟᱱᱟ, ᱩᱱᱤ ᱫᱚ ᱫᱟᱞ ᱠᱮ ᱢᱟᱫᱷᱭᱚᱢ ᱛᱮ ᱥᱮ ᱠᱳᱭ ᱵᱷᱤ ᱯᱷᱤᱡᱤᱠᱟᱞ ᱯᱟᱱᱤᱥᱢᱮᱱᱴ ᱵᱟᱢ ᱮᱢ ᱫᱟᱲᱮᱭᱟᱭᱟ, ᱛᱚ ᱢᱮᱱᱴᱟᱞ ᱦᱟᱨᱟᱥᱢᱮᱱᱴ ᱵᱟᱢ ᱢᱮᱱᱴᱟᱞ ᱦᱟᱨᱟᱥᱢᱮᱱᱴ ᱫᱟᱲᱮᱭᱟᱭᱟ᱾ ᱞᱮᱠᱤᱱ ᱯᱷᱤᱨ ᱵᱷᱤ ᱱᱩᱭ ᱡᱟᱦᱟᱸ ᱴᱤᱪᱟᱨ ᱠᱟᱱᱟᱭ, ᱱᱚᱣᱟ ᱥᱠᱩᱞ ᱨᱮᱱ ᱡᱟᱦᱟᱸᱭ ᱢᱟᱥᱴᱟᱨ ᱠᱟᱱᱟᱭ, ᱡᱟᱦᱟᱸ ᱫᱚ ᱯᱨᱤᱱᱥᱤᱯᱟᱞ ᱠᱟᱱᱟᱭ, ᱡᱟᱦᱟᱸᱭ ᱧᱩᱛᱩᱢ ᱫᱚ ᱦᱩᱭᱩᱜ ᱠᱟᱱᱟ ᱨᱚᱱᱫᱷᱤᱨ ᱢᱟᱞᱟ, ᱟᱹᱠᱷᱤᱨ ᱱᱩᱭ ᱠᱷᱚᱱ ᱱᱤᱱ ᱢᱟᱨᱟᱝ ᱢᱤᱥᱴᱮᱠ ᱪᱤᱠᱟᱛᱮ ᱦᱩᱭᱱᱟ? ᱯᱷᱤᱞᱦᱟᱞ ᱡᱟᱦᱟᱸ ᱱᱚᱣᱟ ᱥᱤᱠᱪᱷᱟ ᱵᱤᱵᱷᱟᱜᱽ ᱨᱮᱱ ᱡᱟᱦᱟᱸ ᱛᱤᱱᱟᱹᱜ ᱜᱮ ᱚᱫᱷᱤᱠᱟᱨᱤ ᱢᱮᱱᱟᱜ ᱠᱚᱣᱟ, ᱱᱚᱣᱟ ᱨᱮ ᱡᱟᱸᱪ ᱞᱟᱹᱜᱤᱫ ᱛᱮ ᱨᱤᱯᱳᱨᱴ ᱠᱚ ᱠᱚᱭ ᱠᱟᱫᱮᱭᱟ ᱠᱤ ᱟᱹᱠᱷᱤᱨ ᱱᱤᱱ ᱢᱟᱨᱟᱝ ᱜᱷᱚᱴᱱᱟ ᱪᱮᱫᱟᱜ ᱜᱷᱟᱴᱟᱣ ᱮᱱᱟ᱾ ᱞᱮᱠᱤᱱ ᱥᱟᱣᱟᱞ ᱟᱨ ᱢᱤᱫᱴᱮᱡ ᱟᱹᱰᱤ ᱢᱟᱨᱟᱝ ᱢᱮᱱᱟᱜᱼᱟ ᱜᱟᱛᱮ ᱠᱚ, ᱠᱤ ᱪᱮᱫᱟᱜ ᱱᱩᱭ ᱠᱩᱲᱤ ᱜᱤᱫᱽᱨᱟᱹ ᱥᱟᱶ ᱛᱮᱜᱮ ᱱᱚᱣᱟ ᱜᱷᱚᱴᱱᱟ ᱜᱷᱟᱴᱟᱣ ᱮᱱᱟ? ᱢᱤᱫᱴᱮᱡ ᱚᱱᱟ ᱦᱚᱸ ᱟᱹᱫᱤᱵᱟᱹᱥᱤ ᱠᱩᱲᱤ ᱜᱤᱫᱽᱨᱟᱹ, ᱠᱤ ᱩᱱᱤ ᱠᱚ ᱫᱟᱞ ᱠᱮᱫᱮᱭᱟ᱾ ᱪᱮᱫᱟᱜ ᱱᱩᱭ ᱫᱚ ᱢᱤᱫᱴᱮᱡ ᱟᱹᱫᱤᱵᱟᱹᱥᱤ ᱠᱩᱲᱤ ᱜᱤᱫᱽᱨᱟᱹᱭ ᱛᱟᱦᱮᱸ ᱞᱮᱱᱟ? ᱱᱩᱭᱟᱜ ᱟᱭᱟᱜ ᱨᱟᱭᱤᱴ ᱥᱮ ᱱᱩᱭ ᱨᱮᱱ ᱡᱟᱦᱟᱸ ᱟᱛᱳ ᱨᱮᱱ ᱥᱮ ᱱᱩᱭ ᱨᱮᱱ ᱜᱟᱨᱡᱮᱱ ᱡᱟᱦᱟᱸᱭ ᱠᱚ ᱛᱟᱦᱮᱸ ᱞᱮᱱᱟ, ᱱᱩᱠᱩ ᱟᱠᱚᱣᱟᱜ ᱨᱟᱭᱤᱴ ᱴᱩ ᱮᱡᱩᱠᱮᱥᱚᱱ ᱨᱮᱱᱟᱜ ᱢᱚᱛᱞᱚᱵ ᱨᱟᱭᱤᱴ ᱵᱟᱠᱚ ᱵᱟᱲᱟᱭᱟ, ᱱᱚᱣᱟ ᱣᱟᱡᱟ ᱛᱮ ᱭᱟ ᱟᱨ ᱠᱩᱪ ᱠᱟᱨᱚᱱ ᱢᱮᱱᱟᱜᱼᱟ? ᱡᱚᱛᱚᱣᱟᱜ ᱰᱤᱴᱮᱞ ᱞᱟᱹᱭ ᱛᱟᱵᱚᱱ ᱯᱮ ᱠᱚᱢᱮᱱᱴ ᱥᱮᱠᱥᱚᱱ ᱨᱮ, ᱠᱚᱢᱮᱱᱴ ᱠᱟᱛᱮ ᱵᱟᱲᱟᱭ ᱦᱚᱪᱚ ᱵᱚᱱ ᱯᱮ᱾ ᱟᱨ ᱜᱟᱛᱮ ᱠᱚ, ᱱᱚᱣᱟ ᱫᱚ ᱥᱤᱨᱤᱯ ᱢᱤᱫᱴᱮᱡ ᱫᱩᱢᱠᱟ ᱨᱮ ᱥᱮ ᱟᱵᱚᱣᱟᱜ ᱡᱷᱟᱲᱠᱷᱚᱸᱰ ᱨᱮᱱᱟᱜ ᱯᱷᱟᱨᱥᱴ ᱜᱷᱚᱴᱱᱟ ᱫᱚ ᱵᱟᱝ ᱠᱟᱱᱟ᱾ ᱟᱭ ᱫᱤᱱ ᱟᱭᱢᱟ ᱜᱟᱱ ᱥᱳᱥᱟᱞ ᱢᱤᱰᱤᱭᱟ ᱭᱟ ᱯᱞᱮᱴᱯᱷᱚᱨᱢ ᱨᱮ ᱟᱭᱢᱟ ᱜᱟᱱ ᱱᱚᱝᱠᱟᱱᱟᱜ ᱵᱷᱤᱰᱤᱭᱳ ᱵᱚᱱ ᱧᱮᱞ ᱧᱟᱢ ᱮᱫᱟ ᱥᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱟᱭᱢᱟ ᱜᱟᱱ ᱠᱷᱚᱵᱚᱨ ᱵᱚᱱ ᱧᱮᱞ ᱧᱟᱢ ᱮᱫᱟ ᱠᱤ ᱢᱤᱫᱴᱮᱡ ᱡᱟᱦᱟᱸ ᱴᱤᱪᱟᱨ ᱢᱮᱱᱟᱭᱟ, ᱥᱴᱩᱰᱮᱱᱴ ᱥᱟᱶᱛᱮ ᱱᱚᱝᱠᱟ ᱵᱮᱵᱚᱦᱟᱨ ᱪᱮᱫᱟᱜ ᱠᱚ ᱠᱟᱹᱢᱤᱭᱮᱫᱟ? ᱪᱮᱫᱟᱜ ᱥᱮ ᱥᱴᱩᱰᱮᱱᱴ ᱟᱨ ᱴᱤᱪᱟᱨᱟᱜ ᱡᱟᱦᱟᱸ ᱨᱤᱞᱮᱥᱚᱱ ᱛᱟᱦᱮᱱ ᱠᱟᱱᱟ, ᱱᱚᱣᱟ ᱫᱚ ᱢᱤᱫᱴᱮᱡ ᱟᱞᱟᱜᱽ ᱨᱤᱞᱮᱥᱚᱱ ᱠᱟᱱᱟ᱾ ᱥᱠᱩᱞ ᱨᱮ ᱡᱟᱦᱟᱸ ᱜᱤᱫᱽᱨᱟᱹ ᱠᱚ ᱪᱟᱞᱟᱜ ᱠᱟᱱᱟ, ᱢᱤᱫᱴᱮᱡ ᱟᱞᱟᱜᱽ ᱜᱮ ᱯᱚᱡᱤᱴᱤᱵᱷ ᱮᱱᱟᱨᱡᱤ ᱞᱟᱹᱭ ᱠᱟᱛᱮ ᱠᱚ ᱪᱟᱞᱟᱜ ᱠᱟᱱᱟ ᱠᱤ ᱚᱸᱰᱮ ᱠᱷᱚᱱ ᱠᱩᱪ ᱪᱮᱫ ᱠᱟᱛᱮᱧ ᱦᱤᱡᱩᱜᱼᱟ, ᱚᱸᱰᱮ ᱠᱩᱪ ᱚᱱᱠᱟᱱᱟᱜ ᱪᱤᱡᱽ ᱢᱚᱛᱞᱚᱵ ᱪᱮᱫ ᱠᱟᱛᱮᱧ ᱦᱤᱡᱩᱜᱼᱟ ᱡᱟᱦᱟᱸ ᱫᱚ ᱤᱧᱟᱹᱜ ᱯᱷᱤᱭᱩᱪᱟᱨ ᱨᱮ ᱤᱢᱯᱞᱤᱢᱮᱱᱴ ᱠᱟᱛᱮ ᱤᱧᱟᱹᱜ ᱢᱤᱫᱴᱮᱡ ᱯᱷᱤᱭᱩᱪᱟᱨ, ᱤᱧᱟᱹᱜ ᱠᱮᱨᱤᱭᱟᱨ ᱤᱧ ᱵᱮᱱᱟᱣ ᱫᱟᱲᱮᱭᱟᱜᱼᱟ᱾ ᱞᱮᱠᱤᱱ ᱛᱤᱦᱤᱧ ᱚᱱᱠᱟᱱᱟᱜ ᱡᱟᱦᱟᱸ ᱫᱚ ᱥᱠᱩᱞ, ᱡᱟᱦᱟᱸ ᱫᱚ ᱵᱤᱫᱽᱭᱟ ᱨᱮᱱᱟᱜ ᱢᱚᱱᱫᱤᱨ ᱵᱚᱱ ᱢᱮᱛᱟᱜ ᱠᱟᱱᱟ, ᱞᱮᱠᱤᱱ ᱚᱱᱠᱟᱱᱤᱡ ᱢᱚᱱᱫᱤᱨ ᱨᱮ ᱛᱤᱦᱤᱧ ᱚᱱᱠᱟᱱᱤᱡ ᱯᱩᱡᱟᱨᱤ ᱪᱮᱫᱟᱜ ᱢᱮᱱᱟᱜ ᱠᱚᱣᱟ, ᱡᱟᱦᱟᱸ ᱫᱚ ᱱᱩᱭ ᱨᱚᱱᱫᱷᱤᱨ ᱢᱟᱞᱟᱦ ᱞᱮᱠᱟᱱᱤᱡ ᱴᱤᱪᱟᱨ? ᱞᱮᱠᱤᱱ ᱱᱤᱛᱚᱜ ᱫᱚ ᱯᱷᱤᱞᱦᱟᱞ ᱚᱱᱟ ᱡᱟᱦᱟᱸ ᱟᱛᱳ ᱨᱮᱱ ᱦᱚᱲ ᱢᱮᱱᱟᱜ ᱠᱚᱣᱟ, ᱱᱚᱣᱟ ᱤᱫᱤ ᱠᱟᱛᱮ ᱟᱹᱰᱤ ᱥᱟᱠᱛᱤ ᱠᱟᱫᱚᱢ ᱠᱚ ᱩᱴᱷᱟᱹᱣ ᱪᱩᱠᱟᱹᱣ ᱠᱟᱜᱼᱟ᱾ ᱡᱟᱦᱟᱸ ᱯᱨᱚᱥᱟᱥᱚᱱ ᱢᱮᱱᱟᱜ ᱠᱚᱣᱟ ᱥᱮ ᱥᱤᱪᱪᱷᱟ ᱵᱤᱵᱷᱟᱜᱽ ᱨᱮᱱ ᱡᱟᱦᱟᱸ ᱛᱤᱱᱟᱹᱜ ᱚᱫᱷᱤᱠᱟᱨᱤ ᱢᱮᱱᱟᱜ ᱠᱚᱣᱟ, ᱩᱱᱠᱩ ᱴᱷᱮᱱ ᱡᱚᱛᱚ ᱦᱚᱲ ᱢᱤᱫᱴᱮᱡ ᱨᱤᱠᱩᱭᱮᱥᱴ ᱠᱚ ᱰᱟᱞᱟᱣ ᱠᱟᱜᱼᱟ, ᱟᱵᱮᱫᱚᱱ ᱠᱚ ᱰᱟᱞᱟᱣ ᱠᱟᱜᱼᱟ ᱠᱤ ᱱᱚᱣᱟ ᱵᱤᱥᱚᱭ ᱨᱮ ᱵᱮᱥ ᱛᱮ ᱡᱟᱸᱪ ᱦᱩᱭᱩᱜ ᱪᱟᱹᱦᱤ ᱠᱤ ᱟᱠᱷᱤᱨ ᱱᱤᱱ ᱢᱟᱨᱟᱝ ᱢᱟᱥᱴᱟᱨ ᱥᱟᱶᱛᱮ ᱱᱤᱱ ᱢᱟᱨᱟᱝ ᱜᱟᱹᱞᱛᱤ ᱪᱮᱫᱟᱜ ᱦᱩᱭᱩᱜ ᱠᱟᱱᱟ, ᱡᱟᱦᱟᱸ ᱨᱮ ᱜᱤᱫᱽᱨᱟᱹ ᱥᱠᱩᱞ ᱪᱟᱞᱟᱜ ᱞᱟᱹᱜᱤᱫ ᱠᱚ ᱵᱚᱛᱚᱨᱚᱜ ᱠᱟᱱᱟ, ᱡᱟᱦᱟᱸ ᱨᱮ ᱜᱤᱫᱽᱨᱟᱹ ᱥᱠᱩᱞ ᱪᱟᱞᱟᱜ ᱞᱟᱹᱜᱤᱫ ᱠᱚ ᱥᱚᱪᱟ ᱠᱤ ᱱᱩᱭ ᱡᱟᱦᱟᱸ ᱴᱤᱪᱟᱨ ᱢᱮᱱᱟᱭᱟ ᱱᱚᱝᱠᱟ ᱵᱤᱦᱮᱵᱤᱭᱟᱨ ᱢᱮᱱᱟᱜ ᱛᱟᱭᱟ, ᱦᱳ ᱥᱟᱠᱛᱟ ᱦᱮ ᱠᱤ ᱟᱜᱟᱨ ᱢᱤᱫᱴᱮᱡ ᱠᱚᱥᱪᱮᱱ ᱨᱮᱱᱟᱜ ᱟᱱᱥᱟᱨ ᱵᱟᱹᱧ ᱮᱢ ᱫᱟᱲᱮᱭᱟᱫᱟ, ᱢᱮᱱᱠᱷᱟᱱ ᱦᱳ ᱥᱟᱠᱛᱟ ᱚᱱᱟ ᱣᱟᱡᱟ ᱛᱮ ᱛᱤᱱᱟᱹᱜ ᱪᱚᱭ ᱫᱟᱞᱤᱧᱟ᱾ ᱟᱨ ᱱᱚᱣᱟ ᱠᱷᱚᱱ ᱢᱤᱫᱴᱮᱡ ᱜᱤᱫᱽᱨᱟᱹ ᱱᱮᱜᱮᱴᱤᱵᱷ ᱤᱢᱯᱮᱠᱴ ᱯᱟᱲᱟᱣ ᱠᱚᱣᱟ, ᱱᱮᱜᱮᱴᱤᱵᱷ ᱤᱢᱯᱮᱠᱴ ᱯᱟᱲᱟᱣ ᱠᱚᱣᱟ ᱩᱱᱠᱩᱣᱟᱜ ᱫᱤᱢᱟᱜᱽ ᱨᱮ, ᱡᱟᱦᱟᱸ ᱣᱟᱡᱟ ᱛᱮ ᱩᱱᱠᱩ ᱜᱤᱫᱽᱨᱟᱹ ᱡᱟᱦᱟᱸ ᱢᱮᱱᱟᱜ ᱠᱚᱣᱟ ᱥᱠᱩᱞ ᱪᱟᱞᱟᱜ ᱦᱚᱸ ᱦᱳ ᱥᱟᱠᱛᱟ ᱦᱮ ᱠᱤ ᱥᱠᱩᱞ ᱪᱟᱞᱟᱜ ᱛᱮᱦᱚᱸ ᱠᱚ ᱵᱚᱛᱚᱨᱚᱜᱼᱟ᱾ ᱞᱮᱠᱤᱱ ᱡᱟᱦᱟᱸ ᱜᱟᱛᱮ ᱠᱚ ᱱᱚᱣᱟ ᱜᱷᱟᱴᱱᱟ ᱜᱷᱟᱴᱟᱣ ᱠᱟᱱᱟ ᱥᱟᱱᱛᱷᱟᱞ ᱯᱟᱨᱜᱟᱱᱟ ᱨᱮᱱᱟᱜ ᱡᱟᱦᱟᱸ ᱟᱛᱳ ᱠᱟᱱᱟ, ᱡᱟᱦᱟᱸ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱠᱮᱸᱫᱽᱯᱟᱱᱤ᱾ ᱱᱚᱣᱟ ᱫᱚ ᱥᱚᱫᱚᱨ ᱯᱨᱚᱠᱷᱚᱸᱰ ᱚᱱᱛᱚᱨᱜᱚᱛ ᱦᱤᱡᱩᱜ ᱠᱟᱱᱟ᱾ ᱟᱨ ᱱᱚᱣᱟ ᱟᱛᱳ ᱨᱮ ᱛᱤᱦᱤᱧ ᱟᱹᱰᱤ ᱜᱮ ᱱᱚᱝᱠᱟᱱᱟᱜ ᱫᱩᱠ ᱜᱷᱟᱴᱱᱟ ᱟᱸᱡᱚᱢᱚᱜ ᱠᱟᱱᱟ, ᱡᱟᱦᱟᱸ ᱫᱚ ᱡᱮᱭᱥᱮ ᱜᱮ ᱩᱱᱤ ᱜᱤᱫᱽᱨᱟᱹ ᱠᱚ ᱞᱟᱹᱭ ᱠᱮᱫᱟ ᱠᱤ ᱵᱮᱦᱳᱥ ᱠᱟᱱᱟᱭ, ᱩᱱᱤ ᱨᱮᱱ ᱟᱡ ᱵᱟᱵᱟ ᱥᱠᱩᱞᱮ ᱯᱚᱦᱪᱟᱜ ᱠᱟᱱᱟ, ᱢᱤᱫᱴᱮᱡ ᱯᱨᱟᱭᱵᱷᱮᱴ ᱣᱟᱦᱟᱱ ᱢᱮᱱ ᱫᱟᱲᱮᱭᱟᱜᱼᱟ ᱵᱚᱱ ᱜᱟᱹᱰᱤᱭᱮ ᱵᱩᱠ ᱮᱫᱟ, ᱟᱨ ᱚᱸᱰᱮ ᱠᱷᱚᱱ ᱰᱟᱭᱨᱮᱠᱴ ᱯᱷᱩᱞᱳ ᱡᱷᱟᱱᱳ ᱢᱮᱰᱤᱠᱮᱞ ᱦᱚᱥᱯᱤᱴᱟᱞ ᱤᱫᱤ ᱠᱮᱫᱮᱭᱟ ᱠᱚ᱾ ᱞᱮᱠᱤᱱ ᱡᱟᱦᱟᱸ ᱱᱚᱰᱮ ᱨᱮᱱ ᱯᱨᱤᱱᱥᱤᱯᱟᱞ ᱢᱮᱱᱟᱭᱟ, ᱱᱩᱭ ᱡᱟᱦᱟᱸᱭ ᱱᱚᱣᱟ ᱯᱨᱤ ᱥᱠᱩᱞ ᱨᱮᱱ ᱴᱤᱪᱟᱨ ᱢᱮᱱᱟᱭᱟ, ᱱᱩᱭᱟᱜ ᱠᱮᱦᱱᱟ ᱫᱚ ᱢᱮᱱᱟᱜᱼᱟ ᱠᱤ ᱤᱧ ᱡᱤᱥ ᱥᱚᱢᱚᱭ ᱤᱧᱟᱹᱜ ᱥᱠᱩᱞ ᱨᱮᱱᱟᱜ ᱯᱤᱨᱤᱭᱚᱰ ᱛᱟᱦᱮᱸ ᱞᱮᱱᱟ, ᱜᱤᱫᱽᱨᱟᱹ ᱡᱤᱥ ᱥᱚᱢᱚᱭ ᱯᱟᱲᱦᱟᱣᱮᱫ ᱠᱚ ᱛᱟᱦᱮᱱᱟ, ᱩᱱ ᱥᱚᱢᱚᱭ ᱨᱮ ᱱᱩᱭ ᱜᱤᱫᱽᱨᱟᱹ ᱫᱚ ᱥᱠᱩᱞ ᱨᱮ ᱪᱮᱫ ᱦᱚᱸ ᱚᱱᱠᱟᱱᱟᱜ ᱠᱚᱥᱪᱮᱱ ᱡᱟᱦᱟᱸᱧ ᱠᱩᱞᱤ ᱠᱮᱫᱮᱭᱟ, ᱚᱱᱟ ᱠᱚᱥᱪᱮᱱ ᱨᱮᱱᱟᱜ ᱟᱱᱥᱟᱨ ᱵᱟᱭ ᱮᱢ ᱫᱟᱲᱮᱭᱟᱜ ᱠᱟᱱ ᱛᱟᱦᱮᱱᱟ, ᱡᱟᱦᱟᱸ ᱣᱟᱡᱟ ᱛᱮ ᱢᱤᱫ ᱫᱷᱟᱣ ᱜᱤᱧ ᱛᱷᱟᱯᱟ ᱞᱮᱫᱮᱭᱟ, ᱞᱮᱠᱤᱱ ᱱᱩᱭ ᱜᱤᱫᱽᱨᱟᱹ ᱱᱚᱝᱠᱟ ᱵᱮᱦᱳᱥᱤ ᱦᱟᱞᱚᱛ ᱨᱮ ᱪᱟᱞᱟᱣ ᱮᱱᱟᱭ᱾ ᱟᱨ ᱱᱚᱣᱟ ᱠᱟᱛᱮ ᱵᱟᱫ ᱱᱩᱠᱩ ᱨᱮᱱ ᱚᱲᱟᱜ ᱦᱚᱲ ᱤᱱᱯᱷᱚᱨᱢᱮᱥᱚᱱ ᱤᱧ ᱮᱢᱟᱜ ᱠᱚᱣᱟ ᱠᱤ ᱱᱩᱭ ᱜᱤᱫᱽᱨᱟᱹ ᱤᱫᱤᱭᱮᱯᱮ ᱱᱤᱛᱚᱜ ᱦᱚᱥᱯᱤᱴᱟᱞ ᱵᱮᱦᱛᱟᱨ ᱤᱞᱟᱡᱽ ᱠᱮ ᱞᱤᱭᱮ, ᱪᱮᱫᱟᱜ ᱥᱮ ᱱᱩᱭᱟᱜ ᱞᱟᱦᱟ ᱠᱷᱚᱱ ᱜᱮ ᱛᱟᱵᱤᱭᱚᱛ ᱠᱷᱟᱨᱟᱯ ᱛᱟᱦᱮᱸ ᱞᱮᱱ ᱛᱟᱭᱟ᱾ ᱞᱮᱠᱤᱱ ᱥᱟᱣᱟᱞ ᱟᱹᱰᱤ ᱢᱟᱨᱟᱝ ᱜᱟᱛᱮ ᱠᱚ ᱠᱤ ᱟᱜᱟᱨ ᱢᱤᱫᱴᱮᱡ ᱴᱤᱪᱟᱨ ᱤᱱ ᱢᱟᱨᱟᱝ ᱮᱡᱩᱠᱮᱴᱮᱰ ᱯᱟᱨᱥᱚᱱ ᱠᱟᱱᱟ, ᱤᱱᱟᱹᱜ ᱱᱚᱞᱮᱡᱽ ᱟᱡ ᱴᱷᱮᱱ ᱢᱮᱱᱟᱜᱼᱟ ᱠᱤ ᱟᱜᱟᱨ ᱢᱤᱫᱴᱮᱡ ᱜᱤᱫᱽᱨᱟᱹᱣᱟᱜ ᱛᱟᱵᱤᱭᱚᱛ ᱠᱷᱟᱨᱟᱯ ᱜᱮᱭᱟ, ᱢᱮᱱᱠᱷᱟᱱ ᱟᱠᱷᱤᱨ ᱩᱱᱤ ᱪᱮᱫᱟᱜ ᱤᱧ ᱫᱟᱞᱮᱭᱟ? ᱪᱮᱫ ᱠᱷᱟᱹᱛᱤᱨ ᱛᱮ ᱩᱱᱤ ᱜᱤᱫᱽᱨᱟᱹᱧ ᱫᱟᱞᱮᱭᱟ? ᱟᱜᱟᱨ ᱠᱚᱥᱪᱮᱱ ᱨᱮᱱᱟᱜ ᱢᱤᱫᱴᱮᱡ ᱥᱟᱣᱟᱞ ᱵᱟᱭ ᱮᱢ ᱫᱟᱲᱮᱭᱟᱫᱟ, ᱛᱚ ᱥᱤᱨᱯᱷ ᱱᱚᱣᱟ ᱜᱮᱛᱚ ᱢᱤᱫᱴᱮᱡ ᱯᱨᱚᱵᱞᱮᱢ ᱛᱟᱦᱮᱸ ᱞᱮᱱᱟ᱾ ᱱᱮᱠᱥᱴ ᱰᱮ ᱦᱩᱭ ᱫᱟᱲᱮ ᱠᱚᱜᱼᱟ, ᱭᱟ ᱱᱮᱠᱥᱴ ᱰᱮ ᱩᱱᱤ ᱜᱤᱫᱽᱨᱟᱹᱣᱟᱜ ᱠᱞᱟᱥ ᱮᱢ ᱦᱟᱛᱟᱣ ᱫᱟᱲᱮ ᱠᱮᱭᱟ᱾ ᱞᱮᱠᱤᱱ ᱡᱟᱵ ᱱᱚᱣᱟ ᱪᱤᱡᱽ ᱵᱟᱲᱟᱭ ᱠᱟᱱ ᱛᱟᱦᱮᱱᱟ ᱠᱤ ᱩᱱᱤ ᱜᱤᱫᱽᱨᱟᱹᱣᱟᱜ ᱢᱮᱱᱴᱟᱞ ᱭᱟ ᱵᱚᱱ ᱢᱮᱱ ᱫᱟᱲᱮᱭᱟᱜᱼᱟ ᱩᱱᱤᱭᱟᱜ ᱥᱚᱨᱤᱨ ᱚᱥᱣᱚᱥᱛᱷ ᱢᱮᱱᱟᱜᱼᱟ, ᱛᱚ ᱩᱱᱤ ᱫᱟᱞ ᱨᱮᱱᱟᱜ ᱪᱮᱫ ᱡᱟᱹᱨᱩᱨᱚᱛ ᱛᱟᱦᱮᱸ ᱞᱮᱱᱟ? ᱜᱟᱛᱮ ᱠᱚ, ᱱᱩᱭ ᱡᱟᱦᱟᱸ ᱴᱤᱪᱟᱨ ᱢᱮᱱᱟᱭᱟ, ᱱᱩᱭ ᱪᱮᱛᱟᱱ ᱨᱮ ᱟᱹᱰᱤ ᱢᱟᱨᱟᱝ ᱠᱟᱨᱣᱟᱭ ᱦᱩᱭᱩᱜ ᱪᱟᱹᱦᱤ᱾ ᱟᱨ ᱱᱚᱝᱠᱟᱱᱤᱡ ᱴᱤᱪᱟᱨ ᱟᱜᱟᱨ ᱥᱠᱩᱞ ᱨᱮᱠᱚ ᱛᱟᱦᱮᱱᱟ, ᱢᱮᱱᱠᱷᱟᱱ ᱟᱵᱚᱣᱟᱜ ᱥᱟᱱᱛᱷᱟᱞ ᱥᱚᱢᱟᱡᱽ ᱨᱮᱱ ᱜᱤᱫᱽᱨᱟᱹ ᱛᱤᱥ ᱦᱚᱸ ᱵᱟᱠᱚ ᱰᱮᱵᱷᱞᱚᱯ ᱫᱟᱲᱮᱭᱟᱜᱼᱟ᱾ ᱱᱚᱣᱟ ᱜᱮ ᱟᱜᱟᱨ ᱮᱴᱟᱜ ᱠᱚᱢᱤᱭᱩᱱᱤᱴᱤ ᱨᱮᱱ ᱜᱤᱫᱽᱨᱟᱹ ᱛᱟᱦᱮᱸ ᱞᱮᱱᱠᱷᱟᱱ ᱱᱤᱛ ᱦᱟᱹᱵᱤᱡ ᱛᱮ ᱩᱱᱤ ᱢᱚᱛᱞᱚᱵ ᱡᱟᱦᱟᱸ ᱵᱚᱱ ᱢᱮᱱ ᱫᱟᱲᱮᱭᱟᱜ ᱠᱮᱭᱟ ᱥᱟᱥᱯᱮᱱᱰ ᱪᱩᱠᱟᱹᱣ ᱠᱮᱭᱟ ᱠᱚ, ᱱᱤᱛ ᱦᱟᱹᱵᱤᱡ ᱛᱮ ᱩᱱᱤᱭᱟᱜ ᱱᱚᱠᱨᱤ ᱪᱟᱵᱟ ᱪᱩᱠᱟᱹᱣ ᱠᱚᱜ ᱛᱟᱭᱟ᱾ ᱞᱮᱠᱤᱱ ᱟᱹᱫᱤᱵᱟᱹᱥᱤ, ᱟᱵᱚ ᱫᱚᱵᱚᱱ ᱟᱹᱫᱤᱵᱟᱹᱥᱤ ᱠᱟᱱᱟ, ᱥᱟᱱᱛᱟᱞ ᱠᱟᱱᱟ ᱵᱚᱱ, ᱟᱵᱚ ᱴᱷᱮᱱ ᱚᱱᱟ ᱱᱚᱞᱮᱡᱽ ᱵᱟᱹᱱᱩᱜᱼᱟ, ᱤᱱᱯᱷᱚᱨᱢᱮᱥᱚᱱ ᱵᱟᱹᱱᱩᱜᱼᱟ, ᱡᱟᱦᱟᱸ ᱣᱟᱡᱟᱛᱮ ᱟᱵᱚᱣᱟᱜ ᱨᱟᱭᱤᱴ ᱵᱟᱵᱚᱱ ᱵᱟᱲᱟᱭᱟ, ᱟᱵᱚᱣᱟᱜ ᱚᱫᱷᱤᱠᱟᱨ ᱵᱟᱵᱚᱱ ᱵᱟᱲᱟᱭᱟ᱾ 2009 ᱨᱮ ᱪᱮᱫ ᱠᱟᱹᱱᱩᱱ ᱵᱮᱱᱟᱣ ᱠᱟᱱᱟ ᱜᱤᱫᱽᱨᱟᱹ ᱤᱫᱤ ᱠᱟᱛᱮ, ᱱᱚᱣᱟ ᱠᱟᱹᱱᱩᱱ ᱵᱟᱵᱚᱱ ᱵᱟᱲᱟᱭᱟ, ᱡᱟᱦᱟᱸ ᱛᱮ ᱟᱵᱚ ᱛᱤᱦᱤᱧ ᱱᱩᱭ ᱦᱟᱹᱵᱤᱡ ᱛᱮ ᱱᱩᱭ ᱢᱟᱥᱴᱟᱨ ᱡᱟᱦᱟᱸ ᱢᱮᱱᱟᱭᱟ, ᱯᱷᱨᱤ ᱜᱷᱩᱢᱟᱹᱜ ᱠᱟᱱᱟᱭ, ᱯᱷᱨᱤᱰᱚᱢ ᱟᱡᱟᱫᱤ ᱠᱮ ᱥᱟᱛᱷᱮ ᱜᱷᱩᱢᱟᱹᱜ ᱠᱟᱱᱟ᱾ ᱟᱨ ᱦᱤᱡᱩᱜ ᱠᱟᱱ ᱴᱟᱭᱤᱢ ᱨᱮ ᱟᱭᱟᱜ ᱢᱤᱫᱴᱮᱱ ᱫᱟᱵᱫᱟᱵᱟ ᱥᱟᱱᱛᱷᱟᱞᱤ ᱜᱤᱫᱽᱨᱟᱹ ᱠᱮ ᱵᱤᱪ ᱨᱮ ᱵᱮᱱᱟᱣᱟᱭ, ᱟᱨ ᱥᱟᱱᱛᱷᱟᱞᱤ ᱜᱤᱫᱽᱨᱟᱹ ᱩᱱᱤ ᱠᱳᱭ ᱵᱷᱤ ᱠᱚᱥᱪᱮᱱ ᱥᱮ ᱠᱳᱭ ᱵᱷᱤ ᱥᱟᱣᱟᱞ ᱠᱩᱞᱤ ᱛᱮᱠᱚ ᱵᱚᱛᱚᱨᱚᱜᱼᱟ᱾ ᱛᱚ ᱱᱩᱭ ᱡᱟᱦᱟᱸ ᱴᱤᱪᱟᱨ ᱢᱮᱱᱟᱭᱟ, ᱡᱚᱞᱫᱤ ᱠᱷᱚᱱ ᱡᱚᱞᱫᱤ ᱱᱩᱭ ᱪᱮᱛᱟᱱ ᱨᱮ ᱡᱟᱸᱪ ᱦᱩᱭᱩᱜ ᱪᱟᱹᱦᱤ᱾ ᱟᱜᱟᱨ ᱱᱩᱭ ᱜᱟᱹᱞᱛᱤ ᱧᱟᱢᱚᱜ ᱠᱟᱱᱟ, ᱢᱮᱱᱠᱷᱟᱱ ᱡᱚᱞᱫᱤ ᱠᱷᱚᱱ ᱡᱚᱞᱫᱤ ᱱᱚᱠᱨᱤ ᱠᱷᱚᱱᱮ ᱚᱪᱚᱜ ᱠᱟᱭ ᱪᱟᱹᱦᱤ᱾ ᱟᱨ ᱱᱚᱝᱠᱟᱱ ᱴᱤᱪᱟᱨ ᱨᱮᱱᱟᱜ ᱡᱚᱨᱩᱨᱚᱛ ᱫᱚ ᱵᱟᱹᱱᱩᱜᱼᱟ᱾ ᱜᱟᱛᱮ ᱠᱚ, ᱟᱵᱚ ᱡᱚᱛᱚ ᱦᱚᱲ ᱵᱚᱱ ᱵᱟᱲᱟᱭ ᱜᱮᱭᱟ, ᱥᱚᱨᱠᱟᱨᱤ ᱥᱠᱩᱞ ᱨᱮ ᱛᱤᱦᱤᱧ ᱟᱭᱢᱟ ᱜᱟᱱ ᱨᱮᱸᱜᱮᱡ ᱥᱟᱱᱛᱷᱟᱞ ᱜᱤᱫᱽᱨᱟᱹ ᱠᱚ ᱯᱟᱲᱦᱟᱜ ᱠᱟᱱᱟ, ᱟᱭᱢᱟ ᱜᱟᱱ ᱨᱮᱸᱜᱮᱡ ᱥᱟᱱᱛᱷᱟᱞ ᱜᱤᱫᱽᱨᱟᱹ ᱠᱚ ᱪᱟᱞᱟᱜ ᱠᱟᱱᱟ, ᱟᱠᱚᱣᱟᱜ ᱯᱷᱤᱭᱩᱪᱟᱨ, ᱟᱠᱚᱣᱟᱜ ᱠᱮᱨᱤᱭᱟᱨ, ᱟᱠᱚᱣᱟᱜ ᱡᱟᱦᱟᱸ ᱠᱩᱪ ᱢᱮᱫ ᱢᱟᱨᱥᱟᱞ ᱞᱟᱹᱜᱤᱫ ᱛᱮᱠᱚ ᱪᱟᱞᱟᱜ ᱠᱟᱱᱟ᱾ ᱞᱮᱠᱤᱱ ᱟᱜᱟᱨ ᱱᱚᱝᱠᱟᱱ ᱴᱤᱪᱟᱨ ᱠᱚ ᱛᱟᱦᱮᱱᱟ, ᱱᱚᱝᱠᱟᱱᱤᱡ ᱯᱨᱚᱫᱷᱟᱱ ᱚᱫᱷᱭᱟᱯᱚᱠ ᱠᱚ ᱛᱟᱦᱮᱱᱟ, ᱛᱚ ᱜᱤᱫᱽᱨᱟᱹᱣᱟᱜ ᱪᱮᱫ ᱥᱛᱷᱤᱛᱤ ᱦᱩᱭᱩᱜᱼᱟ, ᱪᱮᱫ ᱜᱤᱫᱽᱨᱟᱹ ᱠᱚ ᱪᱮᱫᱟ ᱚᱱᱟ ᱥᱠᱩᱞ ᱨᱮ ᱪᱟᱞᱟᱣ ᱠᱟᱛᱮ, ᱟᱯᱮ ᱯᱮ ᱥᱚᱪ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱢᱤᱫᱴᱮᱱ ᱚᱱᱠᱟᱱᱟᱜ ᱜᱷᱚᱴᱱᱟ ᱠᱮ ᱵᱟᱨᱮ ᱛᱮ, ᱡᱟᱦᱟᱸ ᱫᱚ ᱵᱨᱤᱦᱚᱥᱯᱚᱛ ᱦᱤᱞᱳᱜ ᱱᱚᱣᱟ ᱜᱷᱚᱴᱱᱟ ᱫᱚ ᱜᱷᱚᱴᱟᱣ ᱠᱟᱱᱟ ᱫᱩᱢᱠᱟ ᱨᱮᱱᱟᱜ ᱥᱚᱫᱚᱨ ᱯᱨᱚᱠᱷᱚᱸᱰ ᱚᱱᱛᱚᱨᱜᱚᱛ ᱡᱟᱦᱟᱸ ᱠᱮᱸᱫᱽᱯᱟᱱᱤ ᱟᱛᱳ ᱢᱮᱱᱟᱜᱼᱟ, ᱱᱚᱣᱟ ᱟᱛᱳ ᱨᱮᱱᱟᱜ, ᱡᱟᱦᱟᱸ ᱫᱚ ᱟᱯᱮ ᱱᱚᱰᱮ ᱯᱷᱳᱴᱳ ᱯᱮ ᱧᱮᱞ ᱧᱟᱢ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱵᱟᱠᱤ ᱟᱯᱮ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱠᱤ ᱱᱚᱣᱟ ᱡᱟᱦᱟᱸ ᱴᱤᱪᱟᱨ ᱢᱮᱱᱟᱭᱟ, ᱱᱚᱣᱟ ᱥᱠᱩᱞ ᱨᱮᱱ ᱡᱟᱦᱟᱸ ᱯᱨᱚᱫᱷᱟᱱ ᱚᱫᱷᱭᱟᱯᱚᱠ ᱢᱮᱱᱟᱭᱟ, ᱱᱩᱭ ᱥᱟᱶᱛᱮ ᱪᱮᱫ ᱦᱩᱭᱩᱜ ᱪᱟᱹᱦᱤ, ᱟᱨ ᱱᱚᱣᱟ ᱤᱫᱤ ᱠᱟᱛᱮ ᱥᱟᱱᱛᱷᱟᱞ ᱥᱚᱢᱟᱡᱽ ᱨᱮᱱ ᱡᱟᱦᱟᱸ ᱭᱩᱣᱟ ᱢᱮᱱᱟᱜ ᱠᱚᱣᱟ, ᱪᱮᱫ ᱱᱚᱣᱟ ᱠᱟᱫᱟᱢ ᱠᱚ ᱩᱴᱷᱟᱹᱣᱟ, ᱟᱨ ᱡᱚᱛᱚᱣᱟᱜ ᱡᱟᱱᱠᱟᱨᱤ ᱜᱟᱛᱮ ᱠᱚ ᱠᱚᱢᱮᱱᱴ ᱨᱮ ᱟᱯᱮ ᱞᱟᱹᱭ ᱛᱟᱵᱚᱱ ᱯᱮ ᱠᱤ ᱟᱠᱷᱤᱨ ᱱᱩᱭ ᱥᱟᱶᱛᱮ ᱪᱮᱫ ᱦᱩᱭᱩᱜ ᱪᱟᱹᱦᱤ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾